ᱚᱱᱟᱜᱤᱧ ᱱᱮᱦᱚᱨᱟ, ᱡᱮᱢᱚᱱ ᱟᱞᱮ ᱠᱚ ᱤᱠᱟᱹ ᱥᱮᱫ ᱛᱮ ᱟᱥᱟᱢ ᱢᱟᱹᱡᱷᱤ ᱦᱚᱸ ᱡᱮᱢᱚᱱ ᱚᱠᱟ ᱠᱚᱨᱮ ᱵᱷᱩᱞ ᱠᱟᱜ ᱠᱷᱟᱡ, ᱩᱱᱤ ᱦᱚᱸ ᱤᱠᱟᱹ ᱯᱮ ᱮᱢᱟᱭᱟ᱾ ᱚᱱᱟ ᱵᱤᱥᱚᱭ ᱨᱮ ᱤᱧ ᱦᱚᱸ ᱟᱯᱮ ᱥᱟᱱᱟᱢ ᱠᱚ ᱴᱷᱮᱱ ᱤᱧ ᱱᱮᱦᱚᱨ ᱯᱮ ᱠᱟᱱᱟ, ᱟᱨ ᱚᱱᱠᱟ ᱞᱮᱠᱟᱛᱮ ᱡᱮᱢᱚᱱ ᱥᱟᱱᱟᱢ ᱦᱚᱲ ᱠᱚ ᱤᱠᱟᱹ ᱥᱮᱫ ᱛᱮ ᱛᱮᱦᱮᱧ ᱟᱞᱮ ᱱᱚᱣᱟ ᱰᱟᱦᱟᱨ ᱠᱷᱚᱱ ᱵᱟᱧᱪᱟᱣ ᱞᱟᱹᱜᱤᱫ ᱯᱮ ᱠᱩᱨᱩᱢᱩᱴᱩᱭ᱾ ᱡᱚᱦᱟᱨ᱾ ᱨᱤᱞᱤᱡᱚᱱ ᱵᱟᱵᱚᱫ ᱛᱮ ᱡᱷᱚᱜᱽᱲᱟ ᱫᱚ ᱡᱮᱢᱚᱱ ᱟᱞᱚᱵᱚᱱ ᱟᱹᱜᱩᱭ᱾ ᱟᱨ ᱛᱤᱱᱟᱹᱜ ᱨᱳᱥᱴᱟᱨ ᱠᱚᱧ ᱱᱮᱦᱚᱨ ᱟᱯᱮ ᱠᱟᱱᱟ, ᱡᱮᱢᱚᱱ ᱱᱚᱣᱟ ᱵᱟᱨᱮᱛᱮ ᱱᱤᱛᱚᱜ ᱫᱚ ᱟᱞᱚᱯᱮ ᱪᱚᱨᱪᱟᱭᱟ᱾ ᱱᱤᱛᱚᱜ ᱡᱮᱦᱮᱛᱩ ᱛᱮᱦᱮᱧ ᱚᱱᱟ ᱢᱚᱡᱽ ᱜᱮ ᱟᱞᱮ ᱜᱟᱯᱟᱞᱢᱟᱨᱟᱣ ᱠᱮᱫᱟᱞᱮ, ᱟᱨ ᱩᱱᱠᱩ ᱥᱴᱩᱰᱮᱱᱴ ᱠᱚ ᱵᱤᱥᱚᱭ ᱛᱮᱞᱮ ᱜᱟᱯᱟᱞᱢᱟᱨᱟᱣ ᱠᱮᱫᱟ, ᱟᱨ ᱤᱧ ᱱᱚᱰᱮᱱ ᱜᱟᱨᱡᱮᱱ ᱦᱤᱥᱟᱹᱵ ᱛᱮ, ᱥᱴᱩᱰᱮᱱᱴ ᱨᱮᱱ ᱜᱟᱨᱡᱮᱱ ᱦᱤᱥᱟᱹᱵ ᱛᱮ ᱤᱧ ᱤᱠᱟᱹᱧ ᱠᱷᱚᱡᱚᱜ ᱠᱟᱱᱟ, ᱡᱮᱢᱚᱱ ᱵᱚᱱ ᱤᱠᱟᱹ ᱠᱟᱹᱧ ᱟᱨ ᱥᱴᱩᱰᱮᱱᱴ ᱦᱚᱸᱵᱚᱱ ᱤᱠᱟᱹ ᱠᱚ᱾ ᱢᱟᱲᱟᱝ ᱨᱮ ᱥᱟᱱᱛᱟᱞᱤ ᱱᱤᱭᱩᱡᱽ ᱪᱮᱱᱮᱞ ᱧᱮᱧᱮᱞᱤᱭᱟᱹ ᱠᱚ ᱡᱚᱛᱚ ᱫᱚᱨᱥᱚᱠ ᱠᱚ ᱤᱧ ᱥᱮᱱ ᱠᱷᱚᱱ ᱥᱟᱭ ᱥᱟᱭ ᱥᱟᱨᱦᱟᱣ᱾ ᱟᱨ ᱱᱤᱭᱩᱡᱽ ᱪᱮᱱᱮᱞ ᱨᱮᱱ ᱠᱟᱹᱢᱤᱭᱟᱹ ᱠᱚᱨᱛᱟ ᱠᱚ, ᱥᱟᱱᱛᱟᱲᱤ ᱱᱤᱭᱩᱡᱽ ᱪᱮᱱᱮᱞ ᱠᱟᱹᱢᱤᱭᱟᱹ ᱠᱚᱨᱛᱟ ᱠᱚ ᱡᱚᱛᱚ ᱠᱚᱜᱮ ᱥᱟᱱᱟᱢ ᱥᱟᱱᱛᱟᱲ ᱯᱟᱹᱴᱷᱩᱣᱟᱹ ᱥᱟᱶᱛᱟ ᱟᱨ ᱢᱮᱛᱟᱜ ᱢᱮ ᱤᱧ ᱥᱮᱱ ᱠᱷᱚᱱ ᱟᱯᱮ ᱥᱟᱭ ᱥᱟᱭ ᱥᱟᱨᱦᱟᱣ᱾ ᱪᱟᱞᱟᱣᱮᱱ 11 ᱛᱟᱹᱨᱤᱠᱷ ᱠᱷᱚᱱ ᱱᱚᱣᱟ ᱨᱟᱹᱱᱤ ᱠᱟᱛᱷᱟ ᱦᱟᱭᱟᱨ ᱥᱮᱠᱮᱱᱰᱟᱨᱤ ᱥᱠᱩᱞ ᱨᱮ ᱨᱮᱞᱤ ᱵᱟᱵᱚᱫ ᱛᱮ ᱚᱠᱟᱴᱟᱜ ᱱᱚᱰᱮ ᱴᱨᱮᱰᱤᱥᱚᱱᱟᱞ ᱰᱨᱮᱥ ᱵᱟᱵᱚᱫ ᱛᱮ ᱢᱤᱫᱴᱮᱡ ᱵᱤᱛᱚᱨᱠᱚ ᱩᱰᱩᱠ ᱞᱮᱱ, ᱚᱱᱟ ᱵᱤᱥᱚᱭ ᱨᱮ ᱥᱟᱹᱨᱤᱜᱮ ᱛᱤᱦᱤᱧ ᱱᱚᱣᱟ ᱟᱥᱟᱢ ᱫᱤᱥᱚᱢ ᱨᱮᱢᱟ ᱱᱚᱣᱟ ᱵᱤᱥᱚᱭ ᱛᱮ ᱠᱚᱱᱴᱨᱳᱵᱷᱟᱨᱥᱤ ᱢᱟ ᱦᱩᱭ ᱠᱟᱱ ᱜᱮ, ᱟᱨ ᱱᱚᱣᱟ ᱠᱚᱱᱴᱨᱳᱵᱷᱟᱨᱥᱤ ᱱᱚᱰᱮ ᱟᱥᱟᱢ ᱫᱤᱥᱚᱢ ᱨᱮ ᱵᱟᱫ ᱠᱟᱛᱮᱫ ᱦᱚᱸ ᱛᱮᱦᱮᱧ ᱵᱷᱟᱨᱚᱛ ᱨᱮᱱᱟᱜ ᱟᱭᱢᱟ ᱡᱟᱭᱜᱟ, ᱤᱱᱟᱹ ᱠᱟᱛᱮ ᱤᱱᱴᱟᱨᱱᱮᱥᱱᱟᱞ ᱠᱟᱣᱩᱱᱴᱨᱤ ᱨᱮᱦᱚᱸ ᱱᱚᱣᱟ ᱨᱮᱱᱟᱜ ᱢᱤᱫᱴᱮᱡ ᱵᱤᱛᱚᱨᱠᱚ ᱨᱮᱱᱟᱜ ᱵᱤᱥᱚᱭ ᱦᱩᱭ ᱯᱟᱲᱟᱣ ᱠᱟᱱᱟ᱾ ᱟᱨ ᱚᱱᱠᱟ ᱞᱮᱠᱟᱛᱮ ᱱᱚᱰᱮ ᱚᱱᱟ ᱠᱚ ᱥᱚᱢᱚᱥᱥᱟ ᱥᱚᱢᱟᱫᱷᱟᱱ ᱞᱟᱹᱜᱤᱫ ᱛᱮ ᱪᱟᱞᱟᱣᱮᱱ ᱫᱤᱱ ᱠᱚᱨᱮ ᱦᱚᱸ ᱱᱚᱰᱮᱱ ᱠᱚ ᱞᱳᱠᱮᱞ ᱜᱟᱨᱡᱮᱱ, ᱱᱚᱰᱮᱱ ᱠᱚ ᱢᱤᱢᱤᱫ ᱫᱚᱞ ᱥᱚᱝᱜᱚᱴᱷᱚᱱ ᱠᱚ ᱚᱱᱟ ᱵᱤᱥᱚᱭ ᱨᱮᱠᱚ ᱫᱩᱯᱲᱩᱵ ᱞᱮᱱᱟ ᱟᱨ ᱠᱚ ᱪᱚᱨᱪᱟ ᱞᱮᱫᱟ᱾ ᱟᱨ ᱱᱚᱣᱟ ᱵᱤᱥᱚᱭ ᱨᱮ ᱢᱤᱫᱴᱮᱡ ᱥᱚᱨᱚᱢ ᱥᱤᱫᱷᱟᱱᱛᱚ ᱥᱮ ᱢᱩᱪᱟᱹᱫ ᱥᱤᱫᱷᱟᱱᱛᱚ ᱨᱮ ᱵᱟᱠᱚ ᱩᱯᱚᱱᱤᱛ ᱫᱟᱲᱮ ᱠᱟᱣᱫᱟ ᱛᱟᱦᱮᱱᱟ᱾ ᱟᱨ ᱚᱱᱠᱟ ᱦᱤᱥᱟᱹᱵ ᱛᱮ ᱤᱧ ᱦᱚᱸ ᱟᱭᱢᱟ ᱫᱤᱱ ᱠᱷᱚᱱᱤᱧ ᱦᱩᱫᱤᱥᱚᱜ ᱠᱟᱱ ᱛᱟᱦᱮᱱᱟ ᱡᱮ ᱱᱚᱣᱟ ᱠᱚ ᱵᱤᱥᱚᱭ ᱥᱟᱹᱨᱤᱜᱮ ᱟᱹᱰᱤ ᱢᱤᱫᱴᱮᱡ ᱞᱟᱛᱮᱲ ᱡᱤᱱᱤᱥ ᱦᱩᱭ ᱠᱟᱱᱟ, ᱵᱟᱹᱲᱤᱡᱟᱜ ᱦᱩᱭ ᱠᱟᱱᱟ, ᱟᱨ ᱱᱚᱣᱟ ᱠᱚ ᱛᱟᱞᱟᱨᱮ ᱦᱮᱡ ᱠᱟᱛᱮ ᱱᱤᱡᱮ ᱦᱚᱸ ᱥᱚᱢᱟᱫᱷᱟᱱ ᱨᱮᱱᱟᱜ ᱢᱤᱫᱴᱮᱡ ᱰᱟᱦᱟᱨ ᱩᱰᱩᱠ ᱦᱩᱭᱩᱜᱼᱟ᱾ ᱟᱨ ᱚᱱᱠᱟ ᱞᱮᱠᱟᱛᱮ ᱛᱤᱦᱤᱧ ᱱᱚᱣᱟ ᱨᱟᱹᱱᱤ ᱠᱟᱛᱷᱟ ᱦᱟᱭᱟᱨ ᱥᱮᱠᱮᱱᱰᱟᱨᱤ ᱥᱠᱩᱞ ᱨᱮᱧ ᱦᱮᱡ ᱮᱱᱟ, ᱟᱨ ᱦᱮᱡ ᱥᱮᱡ ᱛᱮ ᱱᱚᱣᱟ ᱢᱤᱫᱴᱮᱡ ᱢᱤᱴᱤᱝ ᱤᱧ ᱟᱦᱵᱟᱱ ᱠᱮᱫᱟ᱾ ᱚᱱᱟ ᱢᱤᱴᱤᱝ ᱨᱮ ᱚᱞ ᱥᱟᱱᱛᱟᱞ ᱥᱴᱩᱰᱮᱱᱴ ᱤᱭᱩᱱᱤᱭᱚᱱ ᱨᱮᱱ ᱢᱤᱫ ᱠᱟᱹᱢᱤᱭᱟᱹ ᱨᱟᱹᱥᱤᱭᱟᱹ ᱠᱚ, ᱥᱟᱱᱛᱟᱞᱤ ᱥᱟᱦᱤᱛᱛᱚ ᱥᱚᱵᱷᱟ ᱨᱮᱱ ᱡᱤᱞᱟᱹ ᱠᱚᱢᱤᱴᱤ ᱨᱮᱱ, ᱟᱧᱪᱚᱞᱤᱠ ᱠᱚᱢᱤᱴᱤ ᱨᱮᱱ, ᱥᱟᱱᱛᱟᱞ ᱥᱚᱢᱟᱡᱽ ᱞᱮᱠ ᱟᱪᱟᱨ ᱨᱩᱠᱷᱤᱭᱟᱹ ᱵᱟᱹᱭᱥᱤ ᱨᱮᱱ ᱢᱤᱢᱤᱫ ᱱᱚᱰᱮᱱ ᱠᱚ ᱠᱟᱹᱢᱤᱭᱟᱹ ᱠᱚ, ᱥᱟᱶᱛᱮ ᱱᱚᱰᱮ ᱥᱟᱦᱤᱛᱛᱚ ᱯᱚᱨᱤᱥᱚᱫᱽ ᱨᱮᱱ ᱢᱤᱢᱤᱫ ᱠᱟᱹᱢᱤᱭᱟᱹ ᱠᱚ, ᱩᱱᱠᱩ ᱡᱚᱛᱚ ᱠᱚ ᱞᱮ ᱫᱩᱲᱩᱵ ᱮᱱᱟ᱾ ᱟᱨ ᱫᱩᱲᱩᱵ ᱥᱮᱡ ᱛᱮ ᱢᱩᱪᱟᱹᱫ ᱥᱤᱫᱷᱟᱱᱛᱚ ᱥᱮ ᱢᱤᱫᱴᱮᱡ ᱨᱟᱭ ᱨᱮᱞᱮ ᱦᱮᱡ ᱮᱱᱟ᱾ ᱟᱨ ᱨᱟᱭ ᱫᱚ ᱱᱚᱣᱟ ᱠᱟᱱ ᱜᱮᱭᱟ ᱡᱮ ᱱᱚᱰᱮᱱ ᱠᱚ ᱚᱠᱟ 11 ᱛᱟᱹᱨᱤᱠᱷ ᱱᱚᱣᱟ ᱥᱟᱱᱛᱟᱞᱤ ᱡᱟᱹᱛᱤᱭᱟᱹᱨᱤ ᱰᱨᱮᱥ ᱥᱮ ᱦᱚᱨᱚᱜ ᱵᱟᱸᱫᱮ ᱠᱟᱛᱮᱫ ᱚᱠᱟ ᱨᱮᱞᱤ ᱦᱩᱭ ᱞᱮᱱ, ᱥᱟᱹᱨᱤᱜᱮ ᱚᱱᱟᱨᱮ ᱩᱱᱠᱩ ᱜᱤᱫᱽᱨᱟᱹ ᱱᱚᱣᱟ ᱵᱷᱩᱞ ᱦᱩᱭᱱᱟ᱾ ᱥᱟᱱᱛᱟᱞᱤ ᱴᱨᱮᱰᱤᱥᱚᱱᱟᱞ ᱰᱨᱮᱥ ᱚᱱᱟ ᱵᱟᱝ ᱛᱟᱦᱮᱸ ᱠᱟᱱᱟ᱾ ᱟᱨ ᱚᱱᱟ ᱵᱷᱩᱞ ᱫᱚ ᱮᱠᱮᱱ ᱩᱱᱠᱩ ᱜᱤᱫᱽᱨᱟᱹᱣᱟᱜ ᱫᱚ ᱵᱟᱝ ᱦᱩᱭ ᱠᱟᱱᱟ, ᱥᱟᱯᱷᱟ ᱥᱟᱹᱯᱷᱤᱧ ᱞᱟᱹᱭ ᱵᱚᱱᱟ, ᱩᱱᱠᱩ ᱜᱤᱫᱽᱨᱟᱹᱣᱟᱜ ᱚᱱᱟ ᱫᱚ ᱵᱷᱩᱞ ᱫᱚ ᱵᱟᱝ ᱠᱟᱱᱟ᱾ ᱚᱱᱟ ᱵᱷᱩᱞ ᱫᱚ ᱵᱤᱪᱠᱚᱢ ᱢᱟᱱᱮ ᱥᱟᱱᱟᱢ ᱥᱟᱱᱛᱟᱞ ᱯᱟᱹᱴᱷᱩᱣᱟᱹ ᱥᱟᱶᱛᱟ ᱦᱚᱸ ᱥᱚᱢᱯᱩᱨᱱᱚ ᱚᱱᱟ ᱨᱮᱱ ᱥᱚᱢᱚᱵᱷᱟᱜᱤ ᱠᱟᱱᱟᱭ᱾ ᱠᱟᱨᱚᱱ ᱱᱩᱠᱩ ᱜᱤᱫᱽᱨᱟᱹ ᱤᱧ ᱨᱮᱱ ᱜᱤᱫᱽᱨᱟᱹ ᱠᱟᱱᱟ ᱠᱚ, ᱚᱞ ᱥᱟᱱᱛᱟᱞ ᱥᱴᱩᱰᱮᱱᱴ ᱤᱭᱩᱱᱤᱭᱚᱱ ᱨᱮᱱ ᱛᱤᱱᱟᱹᱜ ᱟᱧᱪᱚᱞᱤᱠ ᱠᱚᱢᱤᱴᱤ ᱠᱷᱚᱱ, ᱰᱤᱥᱴᱨᱤᱠᱴ ᱠᱚᱢᱤᱴᱤ ᱟᱨ ᱥᱮᱱᱴᱨᱟᱞ ᱠᱚᱢᱤᱴᱤ ᱨᱮᱱ ᱛᱤᱱᱟᱹᱜ ᱜᱤᱫᱽᱨᱟᱹ ᱠᱚ ᱢᱮᱱᱟᱜ ᱠᱚᱣᱟ, ᱡᱚᱛᱚ ᱤᱧ ᱨᱮᱱ ᱥᱴᱩᱰᱮᱱᱴᱥ ᱠᱟᱱᱟ ᱠᱚ, ᱤᱧ ᱨᱮᱱ ᱜᱤᱫᱽᱨᱟᱹ ᱠᱟᱱᱟ ᱠᱚ᱾ ᱟᱨ ᱤᱧ ᱦᱚᱸ ᱡᱚᱛᱷᱟᱛ ᱚᱠᱛᱮ ᱨᱮ ᱥᱟᱱᱛᱟᱞᱤ ᱡᱟᱹᱛᱤᱭᱟᱹᱨᱤ ᱵᱟᱵᱚᱫ ᱛᱮ, ᱞᱮᱠ ᱟᱪᱟᱨ ᱵᱤᱥᱚᱭ ᱛᱮ, ᱫᱷᱚᱨᱚᱢ ᱪᱚᱞᱚᱱ ᱵᱤᱥᱚᱭ ᱛᱮ, ᱚᱱᱟ ᱵᱤᱥᱚᱭ ᱨᱮ ᱚᱱᱠᱟ ᱞᱮ ᱪᱚᱨᱪᱟ ᱵᱟᱞᱮ ᱮᱢ ᱫᱟᱲᱮᱭᱟᱠᱚᱣᱟᱜ ᱛᱮ, ᱟᱞᱮ ᱵᱷᱤᱛᱨᱤ ᱨᱮ ᱱᱚᱣᱟ ᱟᱵᱚᱨᱮᱱ ᱞᱳᱠᱮᱞ ᱜᱟᱨᱡᱮᱱ ᱠᱚ ᱥᱟᱶᱛᱮ ᱥᱮ ᱥᱟᱱᱛᱟᱞ ᱥᱚᱢᱟᱡᱽ ᱨᱮᱱ ᱛᱤᱱᱟᱹᱜ ᱟᱵᱚᱨᱮᱱ ᱞᱤᱰᱟᱨᱥ ᱠᱚ ᱢᱮᱱᱟᱜ ᱠᱚᱣᱟ, ᱱᱩᱠᱩ ᱥᱟᱶᱛᱮ ᱚᱱᱠᱟ ᱢᱟᱱᱮ ᱚᱱᱛᱚᱨᱚᱝᱜᱚ ᱫᱩᱲᱩᱵ ᱢᱤᱫ ᱟᱨ ᱱᱚᱣᱟ ᱠᱚ ᱵᱤᱥᱚᱭ ᱨᱮ ᱪᱚᱨᱪᱟ ᱵᱟᱝ ᱦᱩᱭ ᱠᱟᱱ ᱠᱷᱟᱹᱛᱤᱨ ᱛᱮ ᱥᱟᱹᱨᱤᱜᱮ ᱛᱤᱦᱤᱧ ᱟᱞᱮ ᱥᱟᱱᱟᱢ ᱥᱟᱱᱛᱟᱞ ᱯᱟᱹᱴᱷᱩᱣᱟᱹ ᱥᱟᱶᱛᱟ ᱨᱮ ᱱᱚᱣᱟ ᱠᱚ ᱵᱤᱥᱚᱭ ᱨᱮ ᱞᱤᱪᱟᱹᱲ ᱨᱮ ᱢᱮᱱᱟᱜ ᱞᱮᱭᱟ, ᱚᱱᱟ ᱞᱮ ᱟᱸᱜᱚᱪᱮᱫ ᱠᱟᱱᱟ᱾ ᱟᱨ ᱚᱱᱠᱟ ᱞᱮᱠᱟᱛᱮ ᱱᱚᱣᱟ ᱢᱤᱫᱴᱮᱡ ᱥᱟᱱᱛᱟᱞ ᱡᱟᱹᱛᱟᱜ ᱥᱣᱟᱵᱷᱤᱢᱟᱱ ᱪᱮᱛᱟᱱ ᱨᱮ ᱚᱠᱟ ᱱᱚᱰᱮ ᱠᱷᱮᱞᱣᱟᱲ ᱦᱩᱭᱮᱱ, ᱥᱟᱹᱨᱤᱜᱮ ᱫᱩᱨᱵᱷᱟᱜᱽᱭᱚᱡᱚᱱᱚᱠ ᱠᱟᱛᱷᱟ ᱠᱟᱱᱟ᱾ ᱟᱨ ᱚᱱᱟ ᱤᱭᱟᱹᱛᱮ ᱤᱧ ᱫᱩᱧ ᱢᱮᱱᱟ, ᱮᱠᱮᱱ ᱩᱱᱠᱩ ᱜᱤᱫᱽᱨᱟᱹ ᱢᱚᱛᱚ ᱫᱚ ᱵᱟᱝ, ᱱᱚᱣᱟ ᱨᱟᱱᱤᱠᱟᱛᱟ ᱥᱠᱩᱞ ᱨᱮᱱ ᱚᱠᱟ ᱦᱟᱭᱟᱨ ᱥᱮᱠᱮᱱᱰᱟᱨᱤ ᱠᱚ ᱨᱮᱞᱤ ᱠᱮᱫ, ᱩᱱᱠᱩ ᱜᱤᱫᱽᱨᱟᱹ ᱢᱚᱛᱚ ᱫᱚ ᱵᱟᱝ, ᱱᱚᱣᱟ ᱨᱮ ᱩᱱᱠᱩ ᱛᱤᱱᱟᱹᱜ ᱠᱚ ᱵᱷᱩᱞ ᱠᱟᱜᱼᱟ, ᱚᱱᱟ ᱨᱮ ᱥᱟᱱᱟᱢ ᱥᱟᱱᱛᱟᱞ ᱯᱟᱹᱴᱷᱩᱣᱟᱹ ᱥᱟᱶᱛᱟ ᱦᱚᱸ ᱥᱚᱢᱟᱱ ᱜᱮ ᱵᱷᱩᱞ ᱠᱟᱜᱼᱟ᱾ ᱟᱨ ᱚᱱᱟ ᱤᱭᱟᱹᱛᱮ ᱛᱤᱦᱤᱧ ᱥᱟᱱᱟᱢ ᱥᱟᱱᱛᱟᱞ ᱯᱟᱹᱴᱷᱩᱣᱟᱹ ᱥᱟᱶᱛᱟ ᱨᱮᱱ ᱢᱩᱨᱚᱵᱵᱤ ᱦᱤᱥᱟᱹᱵ ᱛᱮ ᱤᱧ ᱛᱮᱦᱮᱧ ᱱᱚᱰᱮᱧ ᱦᱮᱡ ᱠᱟᱱᱟ᱾ ᱟᱨ ᱚᱱᱟᱜᱮ ᱫᱤᱥᱚᱢ ᱦᱚᱲᱤᱧ ᱞᱟᱹᱭ ᱟᱵᱚᱱ ᱠᱟᱱᱟ ᱟᱨᱤᱧ ᱢᱮᱛᱟ ᱵᱚᱱ ᱠᱟᱱᱟ ᱡᱮ ᱥᱟᱹᱨᱤᱜᱮ ᱟᱞᱮ ᱞᱮ ᱵᱷᱩᱞ ᱠᱟᱜᱼᱟ᱾ ᱟᱨ ᱱᱚᱣᱟ ᱵᱷᱩᱞ ᱨᱮ ᱟᱞᱮ ᱞᱮ ᱵᱟᱲᱟᱭᱟ ᱡᱮ ᱚᱠᱟᱴᱟᱜ ᱵᱷᱩᱞ ᱠᱟᱱ, ᱚᱱᱟ ᱫᱚ ᱵᱷᱩᱞ ᱠᱟᱱᱟ, ᱢᱮᱱᱠᱷᱟᱱ ᱱᱚᱣᱟ ᱵᱷᱩᱞ ᱡᱩᱫᱤ ᱞᱮ ᱤᱠᱟᱹ ᱞᱮ ᱧᱟᱢ ᱞᱮᱠᱷᱟᱱ, ᱟᱞᱮ ᱦᱚᱸ ᱱᱚᱣᱟ ᱞᱮ ᱦᱩᱫᱤᱥᱟ ᱡᱮ ᱥᱟᱹᱨᱤᱜᱮ ᱟᱞᱮ ᱨᱮᱱ ᱜᱟᱨᱡᱮᱱᱥ ᱠᱚ ᱢᱮᱱᱟᱜ ᱠᱚᱣᱟ, ᱟᱞᱮ ᱞᱮ ᱵᱷᱩᱞ ᱞᱮᱫᱟ, ᱟᱞᱮ ᱠᱚ ᱩᱫᱩᱜ ᱟᱫ ᱞᱮᱭᱟ, "ᱵᱟᱹᱵᱩ, ᱱᱚᱣᱟ ᱫᱚ ᱵᱷᱩᱞ ᱠᱟᱱᱟ, ᱱᱚᱣᱟ ᱥᱟᱹᱨᱤ ᱜᱮᱯᱮ ᱵᱷᱩᱞ ᱠᱟᱜᱼᱟ᱾" ᱟᱞᱮ ᱦᱚᱸᱞᱮ ᱟᱹᱠᱷᱩᱲᱚᱢᱚᱜ ᱠᱟᱱᱟ ᱨᱟᱡᱽᱡᱚ ᱥᱟᱢᱟᱝ ᱨᱮ, ᱫᱤᱥᱚᱢ ᱦᱚᱲ ᱥᱟᱢᱟᱝ ᱨᱮ᱾ ᱟᱨ ᱩᱱᱠᱩ ᱜᱤᱫᱽᱨᱟᱹ ᱛᱤᱦᱤᱧ ᱱᱚᱰᱮ ᱩᱱᱠᱩ ᱥᱟᱶᱛᱮ ᱦᱚᱸ ᱤᱧᱟᱹᱜ ᱜᱟᱞᱢᱟᱨᱟᱣ ᱪᱟᱞᱟᱜ ᱠᱟᱱᱟ, ᱩᱱᱠᱩ ᱜᱤᱫᱽᱨᱟᱹ ᱦᱚᱸ ᱤᱧ ᱴᱷᱮᱡ ᱫᱩᱠ ᱠᱚ ᱥᱚᱫᱚᱨ ᱠᱟᱜᱼᱟ, ᱥᱟᱹᱨᱤᱜᱮ ᱱᱚᱣᱟ ᱫᱚ ᱵᱷᱩᱞ ᱦᱩᱭ ᱠᱟᱱᱟ᱾ ᱟᱨ ᱚᱱᱟ ᱤᱭᱟᱹᱛᱮ ᱛᱤᱦᱤᱧ ᱫᱤᱥᱚᱢ ᱦᱚᱲ ᱴᱷᱮᱡ, ᱛᱤᱦᱤᱧ ᱤᱱᱴᱟᱨᱱᱮᱥᱱᱟᱞ ᱠᱟᱣᱩᱱᱴᱨᱤ ᱠᱷᱚᱱ ᱛᱤᱦᱤᱧ ᱟᱵᱚ ᱟᱥᱟᱢ, ᱛᱤᱦᱤᱧ ᱟᱨ ᱱᱚᱰᱮ ᱵᱤᱴᱤᱥᱤ ᱞᱮᱵᱮᱞ ᱟᱨ ᱥᱟᱶᱛᱮ ᱱᱚᱰᱮ ᱨᱟᱱᱤᱠᱷᱟᱛᱟ ᱨᱮᱱ ᱛᱤᱱᱟᱹᱜ ᱜᱟᱨᱡᱮᱱᱥ ᱠᱚ ᱢᱮᱱᱟᱜ ᱠᱚᱣᱟ, ᱛᱤᱱᱟᱹᱜ ᱨᱳᱥᱴᱟᱨ ᱠᱚ ᱢᱮᱱᱟᱜ ᱠᱚᱣᱟ, ᱛᱤᱱᱟᱹᱜ ᱤᱭᱩᱴᱩᱵᱟᱨᱥ ᱠᱚ ᱢᱮᱱᱟᱜ ᱠᱚᱣᱟ, ᱱᱚᱣᱟ ᱪᱮᱛᱟᱱ ᱨᱮ ᱵᱤᱛᱚᱨᱠᱚ ᱟᱹᱜᱩ ᱠᱮᱫ, ᱩᱱᱠᱩ ᱥᱟᱱᱟᱢ ᱠᱚᱴᱷᱮᱱ ᱤᱧ ᱤᱠᱟᱹᱧ ᱠᱷᱚᱡᱚᱜ ᱠᱟᱱᱟ᱾ ᱟᱨ ᱫᱟᱭᱟ ᱠᱟᱛᱮ ᱱᱩᱠᱩ ᱜᱤᱫᱽᱨᱟᱹ ᱦᱚᱸ ᱤᱠᱟᱹ ᱠᱚ ᱛᱟᱞᱮ ᱯᱮ᱾ ᱟᱨ ᱛᱟᱭᱚᱢ ᱫᱟᱨᱟᱢ ᱫᱤᱱ ᱨᱮ ᱟᱞᱮ ᱱᱚᱣᱟ ᱥᱟᱱᱟᱢ ᱥᱟᱱᱛᱟᱞ ᱯᱟᱹᱴᱷᱩᱣᱟᱹ ᱥᱟᱶᱛᱟ ᱥᱚᱸᱜᱮ ᱡᱟᱦᱟᱱᱟᱜ ᱨᱮᱞᱤ ᱜᱮ ᱦᱩᱭᱩᱜ, ᱥᱚᱢᱟᱡᱽ ᱵᱤᱥᱚᱭ ᱛᱮ ᱡᱟᱦᱟᱱᱟᱜ ᱪᱚᱨᱪᱟ ᱜᱮ ᱦᱩᱭᱩᱜ, ᱟᱵᱚᱣᱟᱜ ᱫᱷᱚᱨᱚᱢ ᱪᱚᱞᱚᱱ ᱨᱮ ᱡᱟᱦᱟᱱᱟᱜ ᱵᱤᱥᱚᱝᱜᱚᱛᱤ ᱦᱩᱭ ᱞᱮᱱᱠᱷᱟᱱ ᱚᱱᱟ ᱨᱮᱦᱚᱸ ᱨᱮᱥᱯᱚᱱᱥᱤᱵᱤᱞᱤᱴᱤ ᱯᱩᱨᱟᱹᱣ ᱥᱟᱱᱛᱟᱞ ᱥᱚᱢᱟᱡᱽ ᱫᱟᱭᱤᱛ ᱠᱚ ᱦᱟᱛᱟᱣᱟ, ᱟᱞᱮ ᱦᱚᱸ ᱫᱟᱭᱤᱛ ᱞᱮ ᱦᱟᱛᱟᱣᱟ᱾ ᱟᱨ ᱛᱟᱭᱚᱢ ᱫᱟᱨᱟᱢ ᱫᱤᱱ ᱨᱮᱦᱚᱸ ᱟᱞᱮᱭᱟᱜ ᱥᱚᱢᱟᱡᱽ ᱥᱮᱫ ᱠᱷᱚᱱ, ᱟᱞᱮᱭᱟᱜ ᱥᱟᱶᱛᱟ ᱥᱮᱱ ᱠᱷᱚᱱ ᱱᱚᱝᱠᱟᱱᱟᱜ ᱵᱤᱥᱚᱭ ᱠᱚ ᱪᱮᱛᱟᱱ ᱨᱮ ᱟᱨ ᱱᱚᱝᱠᱟᱱᱟᱜ ᱵᱷᱩᱞ ᱵᱟᱝ ᱦᱩᱭᱩᱜᱼᱟ᱾ ᱟᱨ ᱱᱚᱣᱟ ᱨᱮ ᱡᱩᱫᱤ ᱛᱟᱭᱚᱢ ᱫᱟᱨᱟᱢ ᱞᱮ ᱵᱷᱩᱞ ᱞᱮᱠᱷᱟᱱ, ᱟᱞᱮ ᱦᱚᱸ ᱱᱚᱣᱟ ᱨᱮᱱᱟᱜ ᱨᱟᱡᱽᱡᱚ ᱥᱟᱢᱟᱝ ᱨᱮ ᱥᱮ ᱨᱟᱡᱽᱡᱚ ᱴᱷᱮᱱ ᱞᱮ ᱥᱟᱹᱥᱛᱤ ᱦᱤᱥᱟᱹᱵ ᱛᱮ ᱟᱞᱮ ᱞᱮ ᱠᱷᱚᱡᱚᱜ ᱠᱟᱱᱟ, ᱡᱮᱢᱚᱱ ᱱᱮᱠᱥᱴ ᱯᱨᱚᱡᱚᱱᱢᱚ ᱡᱩᱫᱤ ᱚᱱᱠᱟ ᱟᱞᱚ ᱠᱚ ᱵᱷᱩᱞ ᱤᱫᱤ, ᱚᱱᱟ ᱵᱤᱥᱚᱭ ᱛᱮ ᱟᱞᱮ ᱱᱚᱣᱟ ᱵᱷᱩᱞ ᱞᱮ ᱟᱸᱜᱚᱪᱮᱫ ᱠᱟᱱᱟ᱾ ᱟᱨ ᱱᱤᱭᱟᱹ ᱚᱠᱛᱮ ᱨᱮ ᱟᱵᱚ ᱥᱟᱱᱛᱟᱞ ᱥᱚᱢᱟᱡᱽ ᱨᱮᱱ ᱛᱤᱱᱟᱹᱜ ᱜᱟᱨᱡᱮᱱᱥ ᱠᱚ ᱢᱮᱱᱟᱜ ᱠᱚᱣᱟ, ᱚᱠᱚᱭ ᱫᱚ ᱥᱟᱱᱟᱢ ᱥᱟᱱᱛᱟᱞ ᱯᱟᱹᱴᱷᱩᱣᱟᱹ ᱥᱟᱶᱛᱟ ᱠᱚ ᱫᱩᱞᱟᱹᱲᱮᱫ ᱠᱟᱱᱟ ᱟᱨ ᱠᱚ ᱡᱚᱛᱚᱱᱮᱫ ᱠᱟᱱ, ᱠᱚ ᱡᱚᱜᱟᱣᱮᱫ ᱠᱟᱱ, ᱟᱨ ᱟᱠᱚᱨᱮᱱ ᱜᱤᱫᱽᱨᱟᱹ ᱠᱚᱣᱟᱜ ᱥᱚᱝᱜᱚᱴᱷᱚᱱ ᱠᱟᱱᱟ ᱢᱮᱱ ᱠᱟᱛᱮ ᱛᱤᱦᱤᱧ ᱠᱚ ᱟᱯᱱᱟᱨ ᱟᱠᱟᱫ, ᱩᱱᱠᱩ ᱤᱧ ᱨᱮᱱ ᱜᱟᱨᱡᱮᱱ ᱴᱷᱮᱱ ᱤᱧ ᱱᱮᱦᱚᱨᱚᱜ ᱠᱟᱱᱟ ᱡᱮ ᱪᱟᱞᱟᱣᱮᱱ ᱫᱤᱱ ᱠᱚᱨᱮ ᱱᱚᱜᱼᱚ ᱱᱚᱣᱟ ᱠᱚ ᱵᱤᱥᱚᱭ ᱪᱮᱛᱟᱱ ᱨᱮ ᱚᱠᱟ ᱟᱥᱟᱢ ᱢᱟᱹᱡᱷᱤ ᱧᱩᱛᱩᱢᱟᱱᱤᱡ ᱢᱤᱫ ᱥᱟᱱᱟᱢ ᱥᱟᱱᱛᱟᱞ ᱯᱟᱹᱴᱷᱩᱣᱟᱹ ᱥᱟᱶᱛᱟ ᱛᱤᱱᱥᱩᱠᱤᱭᱟᱹ ᱡᱤᱞᱟᱹ ᱨᱮᱱ ᱡᱮᱱᱟᱨᱮᱞ ᱥᱮᱠᱨᱮᱴᱟᱨᱤ ᱱᱚᱣᱟ ᱵᱤᱥᱚᱭ ᱨᱮ ᱚᱠᱚᱭ ᱱᱩᱠᱩ ᱜᱤᱫᱽᱨᱟᱹ ᱠᱚ ᱠᱮᱥ ᱟᱫ ᱠᱚ ᱛᱟᱦᱮᱱ, ᱥᱟᱹᱨᱤᱜᱮ ᱩᱱᱤ ᱦᱚᱸ ᱟᱡ ᱵᱩᱡᱷᱟᱹᱣ ᱵᱟᱝ ᱛᱟᱦᱮᱸ ᱠᱟᱱ ᱛᱟᱭᱟ᱾ ᱟᱨ ᱟᱞᱮ ᱛᱟᱞᱟ ᱨᱮᱦᱚᱸ ᱚᱱᱠᱟᱱᱟᱜ ᱜᱟᱯᱟᱞᱢᱟᱨᱟᱣ ᱵᱟᱝ ᱦᱩᱭ ᱞᱮᱱᱟ᱾ ᱟᱨ ᱚᱱᱟ ᱠᱷᱟᱹᱛᱤᱨ ᱛᱮ ᱩᱱᱤ ᱦᱚᱸ ᱡᱚᱛᱚ ᱵᱤᱥᱚᱭ ᱠᱚ ᱵᱟᱭ ᱵᱩᱡᱷᱟᱹᱣ ᱫᱟᱲᱮᱭᱟᱜ ᱛᱮ ᱩᱱᱤ ᱦᱚᱸ ᱦᱚᱭᱛᱳᱭ ᱠᱮᱥ ᱠᱮᱫᱟ᱾ ᱟᱫᱚ ᱚᱱᱟᱜᱮ ᱤᱧ ᱱᱮᱦᱚᱨᱟ ᱛᱤᱦᱤᱧ ᱡᱮ ᱥᱟᱹᱨᱤᱜᱮ ᱚᱱᱟ ᱫᱚ ᱩᱱᱤ ᱦᱚᱸ ᱱᱚᱰᱮᱱ ᱠᱚ ᱞᱳᱠᱮᱞ ᱦᱚᱲ ᱥᱟᱶᱛᱮ ᱵᱟᱭ ᱜᱟᱞᱢᱟᱨᱟᱣ ᱞᱮᱫᱟ, ᱱᱚᱰᱮᱱ ᱠᱚ ᱥᱴᱩᱰᱮᱱᱴ ᱤᱭᱩᱱᱤᱭᱚᱱ ᱥᱟᱶᱛᱮ ᱵᱟᱭ ᱜᱟᱞᱢᱟᱨᱟᱣ ᱞᱮᱫᱟ, ᱞᱳᱠᱮᱞ ᱰᱤᱥᱴᱨᱤᱠᱴ ᱥᱟᱶᱛᱮ ᱵᱟᱭ ᱜᱟᱞᱢᱟᱨᱟᱣ ᱞᱮᱫᱟ, ᱟᱨ ᱱᱚᱰᱮᱱ ᱠᱚ ᱢᱤᱢᱤᱫ ᱥᱟᱱᱛᱟᱲ ᱥᱚᱢᱟᱡᱽ ᱨᱮᱱ ᱠᱟᱹᱢᱤᱭᱟᱹ ᱠᱚ ᱥᱮ ᱟᱵᱚᱨᱮᱱ ᱢᱤᱢᱤᱫ ᱜᱩᱨᱩ ᱠᱚ ᱥᱟᱶᱛᱮ, ᱢᱤᱢᱤᱫ ᱯᱩᱨᱠᱷᱟᱹ ᱠᱚ ᱥᱟᱶᱛᱮ, ᱥᱚᱢᱟᱡᱽ ᱟᱹᱭᱩᱨᱤᱭᱟᱹ ᱱᱮᱛᱟ ᱠᱚ ᱥᱟᱶᱛᱮ ᱚᱱᱟ ᱵᱟᱭ ᱜᱟᱯᱟᱞᱢᱟᱨᱟᱣ ᱞᱮᱫᱟ᱾ ᱟᱨ ᱚᱱᱠᱟ ᱞᱮᱠᱟᱛᱮ ᱩᱱᱤ ᱦᱚᱸᱭ ᱠᱮᱥ ᱠᱮᱫ ᱠᱷᱟᱹᱛᱤᱨ ᱛᱮ ᱥᱟᱹᱨᱤᱜᱮ ᱩᱱᱤ ᱵᱤᱨᱩᱫᱽ ᱨᱮᱦᱚᱸ ᱟᱭᱢᱟ ᱜᱟᱱ ᱦᱚᱲ ᱵᱚᱱ ᱢᱚᱱ ᱫᱩᱠ ᱠᱟᱱᱟ᱾ ᱟᱫᱚ ᱚᱱᱟ ᱤᱭᱟᱹᱛᱮ ᱤᱧ ᱱᱮᱦᱚᱨᱟ, ᱡᱮᱢᱚᱱ ᱩᱱᱤ ᱯᱨᱤᱛᱷᱤᱵᱤ, ᱪᱮᱫ ᱠᱚ ᱢᱮᱱᱟ, ᱟᱥᱟᱢ ᱢᱟᱹᱡᱷᱤ ᱦᱚᱸ ᱤᱧ ᱨᱮᱱ ᱛᱤᱱᱥᱩᱠᱤᱭᱟ ᱰᱤᱥᱴᱨᱤᱠᱴ ᱨᱮᱱ ᱠᱚᱢᱤᱴᱤ ᱨᱮᱱ ᱠᱟᱹᱢᱤᱭᱟᱹ ᱠᱟᱱ ᱜᱮᱭᱟ᱾ ᱚᱱᱟᱛᱮ ᱥᱟᱱᱟᱢ ᱤᱧ ᱨᱮᱱ ᱜᱟᱨᱡᱮᱱ ᱴᱷᱮᱱ, ᱥᱟᱱᱟᱢ ᱥᱟᱱᱛᱟᱞ ᱥᱚᱢᱟᱡᱽ ᱨᱮᱱ ᱜᱟᱨᱡᱮᱱ ᱴᱷᱮᱱ, ᱥᱟᱱᱟᱢ ᱥᱟᱱᱛᱟᱞ ᱯᱟᱹᱴᱷᱩᱣᱟᱹ ᱥᱟᱶᱛᱟ ᱨᱮᱱ ᱜᱟᱨᱡᱮᱱ ᱴᱷᱮᱱ ᱤᱧ ᱱᱮᱦᱚᱨᱟ, ᱡᱮᱢᱚᱱ ᱟᱥᱟᱢ ᱢᱟᱹᱡᱷᱤ ᱵᱟᱵᱚᱫ ᱛᱮᱦᱚᱸ ᱵᱚᱱ ᱦᱩᱫᱤᱥᱚᱜ ᱟᱨ ᱩᱱᱤ ᱦᱚᱸ ᱡᱮᱢᱚᱱ ᱵᱚᱱ ᱤᱠᱟᱹ ᱠᱟᱭ, ᱠᱟᱨᱚᱱ ᱩᱱᱤ ᱦᱚᱸ ᱟᱵᱚᱣᱟᱜ ᱥᱟᱶᱛᱟ ᱨᱮᱱ ᱦᱚᱲ ᱠᱟᱱ ᱜᱮᱭᱟᱭ᱾ ᱟᱨ ᱢᱤᱫ ᱫᱤᱱ ᱦᱤᱞᱳᱜ ᱟᱵᱚᱣᱟᱜ ᱱᱟᱭ ᱟᱨ ᱱᱟᱯᱟᱭ ᱞᱟᱹᱜᱤᱫ ᱜᱮ ᱠᱟᱹᱢᱤ ᱞᱟᱹᱜᱤᱫ ᱩᱰᱩᱠ ᱠᱟᱱᱟ᱾ ᱟᱨ ᱩᱱᱤᱭᱟᱜ ᱠᱟᱹᱢᱤ ᱥᱮᱫ ᱛᱮᱜᱮ ᱢᱤᱫ ᱫᱤᱱ ᱦᱤᱞᱳᱜ ᱟᱯᱟᱨ ᱟᱥᱟᱢ, ᱞᱳᱣᱟᱨ ᱟᱥᱟᱢ, ᱡᱚᱛᱚ ᱡᱟᱭᱜᱟ ᱨᱮᱱ ᱦᱚᱲ ᱜᱮ ᱛᱮᱦᱮᱧ ᱚᱱᱟ ᱢᱤᱫᱴᱮᱡ ᱢᱚᱡᱽ ᱰᱟᱦᱟᱨ ᱵᱚᱱ ᱧᱟᱢᱟ, ᱵᱩᱫ ᱟᱹᱠᱤᱞ ᱵᱚᱱ ᱧᱟᱢᱟ, ᱟᱵᱚᱣᱟᱜ ᱥᱚᱵᱷᱤᱢᱟᱱ ᱨᱮᱱᱟᱜ ᱢᱤᱫᱴᱮᱡ ᱥᱚᱛᱚᱱᱛᱨᱚᱛᱟ ᱚᱫᱷᱤᱠᱟᱨ ᱵᱚᱱ ᱧᱟᱢᱟ, ᱚᱱᱟ ᱞᱟᱹᱜᱤᱫ ᱩᱱᱤ ᱦᱚᱸ ᱩᱰᱩᱠ ᱦᱮᱡ ᱠᱟᱱᱟ᱾ ᱟᱫᱚ ᱚᱱᱟᱜᱤᱧ ᱱᱮᱦᱚᱨᱟ, ᱡᱮᱢᱚᱱ ᱟᱞᱮ ᱠᱚ ᱤᱠᱟᱹ ᱥᱮᱫ ᱛᱮ ᱟᱥᱟᱢ ᱢᱟᱹᱡᱷᱤ ᱦᱚᱸ ᱡᱮᱢᱚᱱ ᱚᱠᱟ ᱠᱚᱨᱮ ᱵᱷᱩᱞ ᱠᱟᱜ ᱠᱷᱟᱡ ᱩᱱᱤ ᱦᱚᱸ ᱤᱠᱟᱹ ᱯᱮ ᱮᱢᱟᱭᱟ᱾ ᱚᱱᱟ ᱵᱤᱥᱚᱭ ᱨᱮ ᱤᱧ ᱦᱚᱸ ᱟᱯᱮ ᱥᱟᱱᱟᱢ ᱠᱚᱴᱷᱮᱱ ᱤᱧ ᱱᱮᱦᱚᱨ ᱯᱮ ᱠᱟᱱᱟ, ᱟᱨ ᱚᱱᱠᱟ ᱞᱮᱠᱟᱛᱮ ᱡᱮᱢᱚᱱ ᱥᱟᱱᱟᱢ ᱦᱚᱲ ᱠᱚ ᱤᱠᱟᱹ ᱥᱮᱫ ᱛᱮ ᱛᱮᱦᱮᱧ ᱟᱞᱮ ᱱᱚᱣᱟ ᱰᱟᱦᱟᱨ ᱠᱷᱚᱱ ᱵᱟᱧᱪᱟᱣ ᱞᱟᱹᱜᱤᱫ ᱯᱮ ᱠᱩᱨᱩᱢᱩᱴᱩᱭ᱾ ᱡᱚᱦᱟᱨ᱾ ᱢᱟᱲᱟᱝ ᱨᱮ ᱥᱟᱱᱟᱢ ᱠᱚ ᱡᱚᱦᱟᱨ᱾ ᱛᱤᱦᱤᱧ ᱱᱚᱣᱟ ᱨᱩᱱᱤᱠᱟᱛᱟ ᱟᱧᱪᱚᱞᱤᱠ ᱦᱤᱥᱟᱹᱵ ᱛᱮ ᱢᱤᱢᱤᱫ ᱱᱚᱰᱮ ᱪᱮᱛᱟᱱ ᱵᱟᱹᱭᱥᱤ ᱨᱮᱱ ᱥᱟᱱᱟᱢ ᱥᱟᱱᱛᱟᱲ ᱯᱟᱹᱴᱷᱩᱣᱟᱹ ᱥᱟᱶᱛᱟ ᱪᱮᱛᱟᱱ ᱵᱟᱹᱭᱥᱤ ᱨᱮᱱ ᱠᱷᱚᱱ ᱰᱤᱥᱴᱨᱤᱠᱴ ᱦᱟᱹᱵᱤᱡ, ᱟᱧᱪᱚᱞᱤᱠ ᱦᱟᱹᱵᱤᱡ ᱢᱤᱢᱤᱫ ᱱᱚᱰᱮ ᱞᱮ ᱜᱟᱯᱟᱞᱢᱟᱨᱟᱣ ᱠᱮᱫᱟ᱾ ᱚᱠᱟ ᱫᱚ ᱥᱴᱩᱰ ᱨᱮᱱᱟᱜ 11 ᱛᱟᱹᱨᱤᱠᱷ ᱠᱷᱚᱱ, 11 ᱛᱟᱹᱨᱤᱠᱷ ᱦᱤᱞᱳᱜ ᱠᱟᱞᱪᱟᱨ ᱨᱮᱞᱤ ᱛᱟᱦᱮᱸ ᱠᱟᱱ, ᱚᱱᱟ ᱵᱤᱥᱚᱭ ᱨᱮ ᱥᱳᱥᱟᱞ ᱢᱤᱰᱤᱭᱟ ᱨᱮ ᱜᱷᱩᱨᱞᱟᱹᱜ ᱠᱟᱱ, ᱡᱚᱛᱚ ᱦᱚᱲ ᱵᱚᱱ ᱵᱟᱲᱟᱭ ᱜᱮᱭᱟ ᱟᱨ ᱡᱚᱛᱚ ᱦᱚᱲ ᱵᱚᱱ ᱧᱮᱞᱮᱫ ᱠᱟᱱᱟ᱾ ᱚᱱᱟ ᱵᱤᱥᱚᱭ ᱨᱮ ᱚᱠᱟᱴᱟᱜ ᱫᱚ ᱵᱷᱩᱞ ᱟᱠᱟᱱ, ᱚᱱᱟ ᱦᱤᱥᱟᱹᱵ ᱛᱮ ᱤᱧ ᱱᱚᱰᱮ ᱨᱩᱱᱤᱠᱟᱛᱟ ᱟᱧᱪᱚᱞᱤᱠ ᱟᱥᱩ ᱦᱤᱥᱟᱹᱵ ᱛᱮ ᱤᱧ ᱢᱤᱫᱴᱮᱱ ᱩᱱᱠᱩ ᱵᱟᱵᱚᱛ ᱨᱮ ᱤᱠᱟᱹᱧ ᱠᱷᱚᱡᱚᱜ ᱠᱟᱱᱟ᱾ ᱟᱨ ᱡᱮᱢᱚᱱ ᱩᱱᱠᱩ ᱥᱴᱩᱰᱮᱱᱴ ᱱᱤᱛᱚᱜ ᱴᱚᱨᱪᱟᱨ ᱵᱟᱝ ᱡᱟᱹᱨᱩᱲᱟ, ᱩᱱᱠᱩ ᱵᱤᱥᱚᱭ ᱛᱮ ᱤᱧ ᱤᱠᱟᱹᱧ ᱠᱷᱚᱡᱚᱜ ᱠᱟᱱᱟ ᱟᱨ ᱩᱱᱠᱩ ᱵᱚᱱ ᱤᱠᱟᱹ ᱠᱟᱠᱚᱣᱟ᱾ ᱟᱨ ᱛᱮᱦᱮᱧ ᱥᱟᱱᱟᱢ ᱥᱟᱱᱛᱟᱲ ᱯᱟᱹᱴᱷᱩᱣᱟᱹ ᱥᱟᱶᱛᱟ ᱦᱚᱸ ᱩᱱᱠᱩ ᱩᱯᱚᱨ ᱨᱮ ᱤᱠᱟᱹᱭ ᱠᱷᱚᱡᱚᱜ ᱠᱟᱱᱟ᱾ ᱟᱨ ᱛᱤᱱᱟᱹᱜ ᱱᱚᱣᱟ ᱨᱮ ᱚᱠᱚᱭ ᱠᱚ ᱱᱚᱣᱟ ᱱᱤᱭᱩᱡᱽ ᱧᱮᱞ ᱠᱟᱛᱮ ᱡᱩᱫᱤ ᱱᱮᱜᱮᱴᱤᱵᱷ ᱯᱮ ᱜᱩᱱᱟᱹᱱᱚᱜ ᱠᱷᱟᱱ, ᱚᱱᱠᱟ ᱫᱚ ᱟᱞᱚᱯᱮ ᱦᱩᱫᱤᱥ ᱛᱟᱵᱚᱱᱟ᱾ ᱡᱮᱦᱮᱛᱩ ᱟᱵᱚ ᱫᱚ ᱥᱟᱱᱛᱟᱲ ᱠᱟᱱᱟ ᱵᱚᱱ, ᱥᱟᱱᱛᱟᱲ ᱞᱮᱠᱟ ᱡᱤᱭᱟᱹᱫᱚᱜ ᱡᱟᱹᱨᱩᱲ ᱛᱟᱵᱚᱱᱟ᱾ ᱟᱨ ᱚᱠᱟᱴᱟᱜ ᱚᱠᱚᱭ ᱠᱚ ᱨᱳᱥᱴᱟᱨ ᱯᱮ ᱨᱚᱲᱮᱫ ᱠᱟᱱ, ᱨᱤᱞᱤᱡᱚᱱ ᱵᱟᱵᱚᱫ ᱛᱮ ᱡᱷᱚᱜᱽᱲᱟ ᱯᱮ ᱟᱹᱜᱩᱭᱮᱫ ᱠᱟᱱ, ᱢᱤᱫᱴᱮᱱ ᱤᱥᱟᱹᱭ ᱵᱤᱫᱤᱱ ᱨᱮᱭᱟᱜ ᱡᱷᱚᱜᱽᱲᱟ ᱯᱮ ᱟᱹᱜᱩᱭᱮᱫ ᱠᱟᱱ, ᱡᱮᱢᱚᱱ ᱱᱚᱣᱟ ᱠᱚᱫᱚ ᱟᱞᱚᱯᱮ ᱟᱹᱜᱩᱭ ᱛᱟᱵᱚᱱᱟ᱾ ᱚᱠᱟᱴᱟᱜ ᱟᱵᱚ ᱥᱟᱱᱛᱟᱞ ᱥᱚᱢᱟᱡᱽ ᱠᱟᱱ, ᱚᱱᱟ ᱫᱚ ᱡᱚᱛᱚ ᱦᱚᱲ ᱨᱟᱹᱠᱷᱤ ᱡᱚᱜᱟᱣ ᱞᱟᱹᱜᱤᱫ ᱢᱤᱫᱴᱮᱱ ᱦᱚᱠ ᱢᱮᱱᱟᱜ ᱛᱟᱵᱚᱱᱟ᱾ ᱚᱱᱟᱛᱮ ᱚᱠᱟᱴᱟᱜ ᱟᱵᱚᱣᱟᱜ ᱥᱚᱢᱟᱡᱽ ᱢᱮᱱᱟᱜ, ᱚᱱᱟ ᱫᱚ ᱡᱚᱛᱚ ᱦᱚᱲ ᱡᱮᱢᱚᱱ ᱞᱤᱞᱤ ᱵᱤᱪᱤ ᱥᱟᱡᱟᱣ ᱟᱠᱟᱱ ᱥᱚᱢᱟᱡᱽ ᱠᱟᱱ ᱛᱟᱵᱚᱱᱟ, ᱚᱱᱟ ᱵᱚᱱ ᱥᱟᱯᱲᱟᱣ ᱤᱫᱤ᱾ ᱟᱨ ᱡᱮᱢᱚᱱ ᱚᱠᱟᱴᱟᱜ ᱟᱵᱚᱣᱟᱜ ᱚᱱᱟ ᱨᱤᱞᱤᱡᱚᱱ ᱵᱟᱵᱚᱫ ᱛᱮ ᱡᱷᱚᱜᱽᱲᱟ ᱫᱚ ᱡᱮᱢᱚᱱ ᱟᱞᱚᱵᱚᱱ ᱟᱹᱜᱩᱭ᱾ ᱟᱨ ᱛᱤᱱᱟᱹᱜ ᱨᱳᱥᱴᱟᱨ ᱠᱚ ᱱᱮᱦᱚᱨ ᱟᱯᱮ ᱠᱟᱱᱟ, ᱡᱮᱢᱚᱱ ᱱᱚᱣᱟ ᱵᱟᱨᱮᱛᱮ ᱱᱤᱛᱚᱜ ᱫᱚ ᱟᱞᱚᱯᱮ ᱪᱚᱨᱪᱟᱭᱟ᱾ ᱱᱤᱛᱚᱜ ᱡᱮᱦᱮᱛᱩ ᱛᱮᱦᱮᱧ ᱚᱱᱟ ᱢᱚᱡᱽ ᱜᱮ ᱟᱞᱮ ᱜᱟᱯᱟᱞᱢᱟᱨᱟᱣ ᱠᱮᱫᱟᱞᱮ, ᱟᱨ ᱩᱱᱠᱩ ᱥᱴᱩᱰᱮᱱᱴ ᱠᱚ ᱵᱤᱥᱚᱭ ᱛᱮᱞᱮ ᱜᱟᱯᱟᱞᱢᱟᱨᱟᱣ ᱠᱮᱫᱟ᱾ ᱟᱨ ᱤᱧ ᱱᱚᱰᱮ ᱨᱤᱱᱤᱡ ᱜᱟᱨᱡᱮᱱ ᱦᱤᱥᱟᱹᱵ ᱛᱮ, ᱥᱴᱩᱰᱮᱱᱴ ᱨᱮᱱ ᱜᱟᱨᱡᱮᱱ ᱦᱤᱥᱟᱹᱵ ᱛᱮ ᱤᱧ ᱤᱠᱟᱹᱧ ᱠᱷᱚᱡᱚᱜ ᱠᱟᱱᱟ, ᱡᱮᱢᱚᱱ ᱵᱚᱱ ᱤᱠᱟᱹ ᱠᱟᱹᱧ ᱟᱨ ᱥᱴᱩᱰᱮᱱᱴ ᱦᱚᱸᱵᱚᱱ ᱤᱠᱟᱹ ᱠᱚ᱾ ᱱᱚᱣᱟ ᱜᱮ ᱨᱚᱲ ᱨᱮᱭᱟᱜ ᱫᱚ᱾ ᱢᱟ ᱛᱚᱵᱮ᱾ ᱟᱥᱟᱢ ᱯᱷᱳᱠᱟᱥ᱾